ᱪᱮᱠᱟ ᱛᱮᱞᱮ ᱵᱟᱲᱟᱭ ᱠᱮᱭᱟ? ᱚᱱᱠᱟᱛᱮ ᱠᱩᱠᱞᱤ ᱛᱚᱯᱟᱥ ᱫᱚᱦᱚᱣᱟᱭ ᱥᱮ ᱵᱟᱵᱟ ᱠᱚ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱠᱟᱯᱛᱤᱯᱟᱫᱟ ᱵᱞᱚᱠ ᱨᱮᱭᱟᱜ ᱮᱭᱟᱭ ᱜᱚᱴᱟᱝ ᱟᱹᱛᱩ ᱟᱢᱵᱟᱵᱟᱹᱥᱭᱟᱹ ᱛᱟᱭᱚᱢ ᱡᱩᱫᱟᱹ ᱛᱮᱠᱚ ᱥᱚᱦᱨᱟᱭᱮᱱᱟ᱾ ᱯᱟᱹᱦᱤᱞ ᱫᱚ ᱫᱤᱠᱩ ᱥᱟᱶ ᱢᱮᱥᱟ ᱠᱟᱛᱮᱫ ᱠᱚ ᱥᱚᱦᱨᱟᱭᱚᱜ ᱠᱟᱱ ᱛᱟᱦᱮᱱᱟ᱾ ᱵᱞᱚᱠ ᱨᱮᱭᱟᱜ ᱠᱷᱩᱴᱟᱹᱯᱟᱲᱟ, ᱠᱮᱥᱯᱟᱲᱟ, ᱠᱟᱥᱤᱡᱷᱟᱨᱱᱟ, ᱥᱮᱞᱟᱭᱯᱩᱠᱷᱨᱤ, ᱫᱩᱜᱽᱫᱟᱹ ᱨᱩᱜᱽᱲᱤ, ᱫᱷᱚᱱᱪᱤᱛᱨᱤ, ᱠᱩᱴᱩᱨᱤᱭᱟᱹ ᱮᱢᱟᱱ ᱟᱛᱳ ᱨᱮᱱ ᱢᱟᱹᱡᱷᱤ ᱢᱚᱬᱮ ᱦᱚᱲ ᱠᱚ ᱯᱟᱨᱚᱢᱮᱱ 10 ᱢᱟᱹᱦᱤᱛ ᱦᱤᱞᱳᱜ ᱥᱚᱦᱨᱟᱭ ᱯᱚᱨᱚᱵᱽ ᱠᱚ ᱢᱟᱱᱟᱣ ᱯᱟᱞᱟᱣ ᱠᱮᱫᱼᱟ᱾ ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱡᱚᱜᱚᱫᱤᱥ ᱢᱩᱨᱢᱩᱭ ᱵᱷᱮᱡᱟ ᱟᱠᱟᱫ ᱥᱚᱦᱨᱟᱭ ᱨᱮᱭᱟᱜ ᱱᱟᱥᱮ ᱡᱷᱟᱞᱟᱠ ᱵᱚᱱ ᱧᱮᱞ ᱞᱮᱜᱮ᱾ ᱧᱩᱛᱩᱢ ᱦᱩᱭᱩᱜ ᱠᱟᱱᱟ ᱢᱟᱱ ᱠᱷᱩᱫᱤᱨᱟᱢ ᱥᱚᱨᱮᱱ, ᱟᱹᱛᱩ ᱵᱷᱩᱨᱞᱩᱵᱩᱱᱤ, ᱯᱳᱥᱴ ᱩᱫᱽᱲᱟ, ᱛᱷᱟᱱᱟ ᱩᱫᱽᱲᱟ, ᱡᱮᱞᱟ ᱢᱚᱭᱩᱨᱵᱷᱚᱸᱡᱽ᱾ ᱟᱨ ᱢᱤᱫᱴᱟᱝ ᱥᱟᱶᱛᱟ ᱵᱮᱵᱚᱥᱛᱷᱟ ᱨᱤᱧ ᱠᱟᱹᱢᱤ ᱠᱟᱱᱟ, ᱚᱱᱟ ᱦᱩᱭᱩᱜ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱮᱞᱟ ᱜᱚᱰᱮᱛ ᱦᱤᱥᱟᱹᱵ ᱤᱧ ᱠᱟᱹᱢᱤ ᱠᱟᱱᱟ᱾ ᱜᱚᱢᱠᱮ, ᱵᱤᱱ ᱞᱟᱹᱭᱟ ᱥᱚᱦᱨᱟᱭ ᱫᱚ ᱪᱮᱫ ᱵᱟᱠᱷᱨᱟ ᱵᱚᱱ ᱥᱚᱦᱨᱟᱭ? ᱱᱚᱣᱟ ᱢᱟ ᱱᱟᱦᱟᱜ ᱟᱹᱰᱤ ᱢᱤᱫᱴᱟᱝ ᱛᱟᱠᱛᱤᱠᱚ ᱠᱩᱠᱞᱤ ᱠᱟᱱ ᱛᱟᱵᱤᱱᱟ, ᱮᱱᱦᱚᱸ ᱡᱟᱦᱟᱱᱟᱜ ᱞᱤᱧ ᱵᱟᱲᱟᱭᱟ᱾ ᱟᱫᱚ ᱟᱵᱚ ᱢᱟᱹᱱᱢᱤ ᱡᱚᱠᱷᱚᱱ ᱥᱤᱨᱡᱚᱱ ᱮᱱᱟ ᱵᱚᱱ, ᱟᱵᱚ ᱠᱚ ᱟᱹᱥᱩᱞᱚᱜ ᱵᱟᱠᱷᱨᱟ ᱜᱟᱹᱭ ᱠᱟᱰᱟ ᱢᱟᱨᱟᱝ ᱵᱩᱨᱩᱭ ᱥᱤᱨᱡᱚᱱ ᱠᱮᱫ ᱠᱚᱣᱟ᱾ ᱜᱟᱹᱭ ᱠᱟᱰᱟ ᱠᱚᱫᱚ ᱛᱟᱭᱚᱢ ᱛᱮᱠᱚ ᱥᱤᱨᱡᱚᱱ ᱟᱠᱟᱱᱟ, ᱟᱨ ᱟᱵᱚ ᱦᱚᱸᱵᱚ ᱵᱟᱲᱟᱭ ᱜᱮᱭᱟ ᱱᱟᱦᱟᱜ, ᱮᱴᱟᱜ ᱡᱤᱵᱽᱼᱡᱤᱭᱟᱹᱞᱤ ᱢᱟᱲᱟᱝ ᱠᱚ ᱥᱤᱨᱡᱚᱱ ᱟᱠᱟᱱᱟ, ᱤᱱᱟᱹ ᱛᱟᱭᱚᱢ ᱢᱟᱹᱱᱢᱤ᱾ ᱟᱨ ᱢᱟᱹᱱᱢᱤ ᱠᱚ ᱟᱹᱥᱩᱞᱚᱜ ᱟᱯᱟᱥᱩᱞᱚᱜ ᱞᱟᱹᱜᱤᱫ ᱛᱮ ᱜᱟᱹᱭ ᱠᱟᱰᱟ ᱢᱟᱨᱟᱝ ᱵᱩᱨᱩᱭ ᱥᱤᱨᱡᱚᱱ ᱞᱮᱫ ᱠᱚᱣᱟ᱾ ᱟᱫᱚ ᱩᱱᱠᱩ ᱜᱟᱹᱭ ᱠᱟᱰᱟ ᱫᱚ, ᱱᱩᱠᱩ ᱢᱟᱹᱱᱢᱤ ᱫᱚ ᱩᱱᱠᱩ ᱪᱮᱛᱟᱱ ᱨᱮ ᱟᱹᱰᱤᱜᱟᱱ ᱱᱟᱦᱟᱪᱟᱨ ᱠᱚ ᱪᱟᱞᱟᱣ ᱠᱮᱜᱼᱟ ᱟᱠᱚ ᱪᱮᱛᱟᱱ ᱨᱮ᱾ ᱚᱱᱟ ᱠᱷᱟᱹᱛᱤᱨ ᱛᱮ ᱩᱱᱠᱩ ᱜᱟᱹᱭ ᱠᱟᱰᱟ ᱠᱚᱫᱚ ᱢᱟᱨᱟᱝ ᱵᱩᱨᱩ ᱴᱷᱮᱱ ᱨᱟᱜ ᱱᱮᱦᱚᱨ ᱮᱱᱟ ᱠᱚ, ᱱᱩᱠᱩ ᱢᱟᱹᱱᱢᱤ ᱟᱠᱚ ᱟᱹᱥᱩᱞᱚᱜ ᱞᱟᱹᱜᱤᱫ ᱟᱞᱮ ᱢᱟᱢ ᱥᱤᱨᱡᱚᱱ ᱞᱮᱫ ᱞᱮᱭᱟ, ᱛᱚᱵᱮ ᱟᱞᱮ ᱪᱮᱛᱟᱱ ᱨᱮ ᱱᱩᱠᱩ ᱢᱟ ᱱᱩᱱᱟᱹᱜ ᱠᱚ ᱱᱟᱦᱟᱪᱟᱨᱮᱜᱼᱟ᱾ ᱚᱱᱟ ᱠᱚ ᱨᱟᱜ ᱦᱚᱢᱚᱨᱮᱱ ᱠᱷᱟᱱ ᱢᱟᱨᱟᱝ ᱵᱩᱨᱩ ᱫᱚ ᱟᱫᱚ ᱩᱱᱠᱩ ᱫᱚᱭ ᱤᱫᱤ ᱨᱩᱣᱟᱹᱲ ᱠᱮᱫ ᱠᱚᱣᱟ, ᱚᱨᱛᱷᱟᱛ ᱪᱷᱟᱱ ᱠᱮᱫ ᱠᱚᱣᱟ᱾ ᱪᱷᱟᱱ ᱠᱮᱫ ᱠᱚ ᱠᱷᱟᱱ ᱟᱫᱚ ᱱᱩᱠᱩ ᱢᱟᱹᱱᱢᱤ ᱯᱟᱹᱨᱤ ᱟᱹᱥᱩᱞᱚᱜ ᱨᱮ ᱡᱚᱛᱚ ᱠᱚ ᱟᱱᱟᱴ ᱦᱩᱭᱮᱱ ᱛᱟᱠᱚᱣᱟ, ᱱᱩᱠᱩ ᱢᱟᱹᱱᱢᱤ ᱯᱟᱹᱲᱤ ᱢᱟᱨᱟᱝ ᱵᱩᱨᱩ ᱴᱷᱮᱱ ᱟᱨᱦᱚᱸ ᱚᱱᱠᱟ ᱜᱮᱠᱚ ᱨᱟᱜ ᱱᱮᱦᱚᱨᱮᱱᱟ ᱡᱮ ᱟᱞᱮ ᱟᱹᱥᱩᱞ ᱞᱟᱹᱜᱤᱫ ᱛᱮ ᱜᱟᱹᱭ ᱠᱟᱰᱟᱢ ᱥᱤᱨᱡᱚᱱ ᱵᱷᱮᱡᱟ ᱞᱮᱫ ᱠᱚᱣᱟ, ᱱᱚᱰᱮᱢ ᱚᱯᱮᱞ ᱞᱮᱫ ᱠᱚᱣᱟ, ᱢᱮᱱᱠᱷᱟᱱ ᱩᱱᱠᱩ ᱢᱟ ᱟᱨᱦᱚᱸᱢ ᱤᱫᱤ ᱨᱩᱣᱟᱹᱲ ᱠᱚᱣᱟ, ᱟᱞᱮ ᱪᱤᱠᱟᱹ ᱛᱮᱞᱮ ᱟᱹᱥᱩᱞᱚᱜᱼᱟ? ᱟᱫᱚ ᱱᱩᱠᱩ ᱯᱟᱹᱨᱤ ᱚᱱᱠᱟᱜᱮ ᱟᱨᱦᱚᱸ ᱠᱚ ᱨᱟᱜ ᱱᱮᱦᱚᱨᱮᱱ ᱠᱷᱟᱱ ᱩᱱ ᱡᱚᱠᱷᱟ ᱢᱟᱨᱟᱝ ᱵᱩᱨᱩᱭ ᱢᱮᱱ ᱠᱮᱜᱼᱟ, ᱛᱚᱵᱮ ᱟᱯᱮ ᱤᱱᱠᱟᱹ ᱛᱮᱫᱚ ᱵᱟᱝᱟ, ᱟᱯᱮ ᱱᱩᱠᱩ ᱚᱱᱟ ᱵᱟᱠᱷᱨᱟ ᱟᱯᱮ ᱯᱮ ᱱᱚᱜᱼᱚᱭ ᱯᱮ ᱠᱟᱹᱭ ᱠᱮᱫ ᱫᱚ, ᱚᱱᱟ ᱠᱟᱹᱭ ᱠᱮᱫ ᱵᱟᱠᱷᱨᱟ ᱟᱯᱮ ᱠᱤᱪᱷᱩ ᱥᱟᱥᱛᱤ ᱯᱮ ᱧᱟᱢᱟ᱾ ᱥᱟᱥᱛᱤ ᱢᱮᱱ ᱛᱮᱫᱚ ᱱᱚᱝᱠᱟ, ᱟᱯᱮ ᱱᱩᱠᱩ ᱥᱮᱵᱟ ᱛᱮ ᱦᱩᱭ ᱟᱯᱮᱭᱟ, ᱥᱮᱵᱟ ᱛᱮ ᱦᱩᱭ ᱟᱯᱮᱭᱟ᱾ ᱟᱨ ᱱᱩᱠᱩ ᱢᱤᱫᱴᱟᱝ ᱯᱚᱨᱚᱵᱽ ᱨᱮ ᱟᱯᱮ ᱥᱮᱵᱟ ᱠᱚᱯᱮ, ᱚᱱᱟ ᱫᱚ ᱥᱚᱦᱨᱟᱭ ᱵᱚᱸᱜᱟ ᱟᱨ ᱟᱢᱵᱟᱵᱟᱹᱥᱭᱟᱹ ᱦᱤᱞᱳᱜ ᱩᱱᱠᱩ ᱟᱯᱮ ᱯᱮ ᱵᱚᱸᱜᱟ ᱵᱩᱨᱩ ᱟᱠᱚᱣᱟ, ᱟᱨ ᱡᱚᱢ ᱧᱩ ᱯᱮ ᱮᱢᱟ ᱠᱚᱣᱟ, ᱟᱨ ᱜᱚᱲᱟ ᱨᱮᱯᱮ ᱫᱮᱣᱟ ᱵᱟᱹᱛᱤ ᱯᱮ ᱞᱟᱜᱟᱣᱟ᱾ ᱟᱨ ᱱᱚᱜᱼᱚ ᱱᱚᱝᱠᱟ ᱱᱟᱦᱟᱜ ᱟᱵᱚ ᱱᱤᱛᱚᱜ ᱥᱚᱦᱨᱟᱭ ᱨᱮ ᱚᱠᱟ ᱞᱮᱠᱟ ᱪᱚᱞᱚᱱ ᱱᱟᱦᱟᱜ ᱪᱟᱹᱞᱩ ᱟᱠᱟᱱᱟ, ᱚᱱᱠᱟ ᱩᱱᱠᱩ ᱥᱮᱵᱟ ᱠᱚᱯᱮ ᱟᱨ ᱟᱠᱚᱣᱟᱜ ᱜᱩᱨᱤᱡ ᱛᱮᱱᱟᱜ ᱥᱚᱨᱦᱟᱭᱚᱜ ᱠᱟᱱᱟ ᱟᱢᱵᱟᱵᱟᱹᱥᱭᱟᱹ ᱨᱮ ᱟᱨ ᱛᱟᱨᱟ ᱵᱚᱱ ᱥᱚᱨᱦᱟᱭᱚᱜ ᱠᱟᱱᱟ ᱠᱩᱱᱟᱹᱢᱤ ᱨᱮ, ᱪᱮᱫᱟᱜ? ᱟᱫᱚ ᱡᱟᱦᱟᱸ ᱦᱟᱯᱲᱟᱢ ᱠᱚᱴᱷᱮᱱ ᱠᱷᱚᱱ ᱟᱸᱡᱚᱢ ᱟᱠᱟᱱᱟ ᱟᱨ ᱜᱟᱹᱠᱷᱩᱲ ᱠᱚᱴᱷᱮᱱ, ᱟᱢᱵᱟᱵᱟᱹᱥᱭᱟᱹ, ᱥᱚᱦᱨᱟᱭ ᱵᱚᱸᱜᱟ ᱟᱢᱵᱟᱵᱟᱹᱥᱭᱟᱹ ᱜᱮ ᱟᱵᱚᱣᱟᱜ ᱥᱟᱹᱨᱤ ᱥᱚᱦᱨᱟᱭ ᱛᱟᱵᱚᱱ ᱫᱚ᱾ ᱟᱨ ᱟᱫᱚᱢ ᱠᱷᱮᱨᱣᱟᱲ ᱠᱚ ᱠᱩᱱᱟᱹᱢᱤ ᱨᱮᱜᱮ ᱡᱚᱠᱚ ᱥᱚᱦᱨᱟᱭᱚᱜ ᱠᱟᱱᱟ, ᱚᱱᱟ ᱨᱮᱭᱟᱜ ᱠᱟᱨᱚᱱ ᱡᱟᱦᱟᱸ ᱯᱟᱸᱡᱟ ᱠᱟᱛᱮ ᱵᱟᱰᱟᱭ ᱟᱠᱟᱱᱟ ᱡᱮ ᱱᱚᱝᱠᱟᱱ ᱚᱠᱛᱚ ᱢᱤᱫᱴᱟᱝ ᱛᱟᱦᱮᱸ ᱠᱟᱱᱟ, ᱚᱱᱟ ᱚᱠᱛᱚ ᱠᱚᱨᱮ ᱠᱤᱪᱷᱤᱜᱟᱱ ᱮᱨᱤᱭᱟ ᱨᱮ ᱟᱹᱰᱤᱜᱟᱱ ᱱᱚᱝᱠᱟᱭ ᱟᱠᱟᱞ ᱠᱮᱜᱼᱟ᱾ ᱟᱫᱚ ᱥᱚᱦᱨᱟᱭ ᱨᱮᱫᱚ ᱟᱵᱚᱨᱤᱱ ᱦᱚᱯᱚᱱ ᱮᱨᱟ ᱠᱚ, ᱢᱤᱥᱨᱟ ᱠᱚ ᱡᱚᱛᱚ ᱱᱚᱝᱠᱟ ᱵᱚᱱ ᱟᱹᱜᱩ ᱠᱚᱣᱟ ᱛᱚ, ᱥᱚᱦᱨᱟᱭ ᱢᱟ ᱟᱹᱰᱤ ᱢᱟᱨᱟᱝ ᱯᱚᱨᱚᱵᱽ ᱱᱟᱜ ᱛᱟᱵᱚᱱ᱾ ᱟᱫᱚ ᱚᱱᱟ ᱯᱚᱨᱚᱵᱽ ᱨᱮ ᱡᱚᱠᱷᱚᱱ ᱦᱚᱯᱚᱱ ᱮᱨᱟ ᱠᱚ, ᱢᱤᱥᱨᱟ ᱠᱚᱵᱚᱱ ᱟᱹᱜᱩ ᱠᱚᱣᱟ, ᱟᱫᱚ ᱛᱟᱦᱮᱱᱟᱠᱚ, ᱡᱚᱢ ᱧᱩ, ᱚᱱᱟ ᱠᱩᱲᱟᱹᱣ ᱟᱱᱴᱟᱣ ᱦᱚᱸ ᱞᱟᱹᱠᱛᱤ ᱢᱮᱱᱟᱜᱼᱟ᱾ ᱟᱫᱚ ᱥᱚᱦᱨᱟᱭ ᱚᱱᱟ ᱚᱠᱛᱚ ᱨᱮ ᱚᱱᱟ ᱚᱠᱟ ᱮᱨᱤᱭᱟ ᱠᱚᱨᱮ ᱚᱱᱠᱟ ᱟᱠᱟᱞ ᱵᱟᱡᱟᱣ ᱮᱱ ᱠᱷᱟᱱ, ᱟᱫᱚ ᱠᱩᱲᱟᱹᱣ ᱟᱱᱴᱟᱣ ᱵᱟᱠᱚ ᱫᱟᱲᱮᱭᱟᱜ ᱠᱷᱟᱱ, ᱟᱫᱚ ᱩᱱᱠᱩ ᱫᱚᱠᱚ ᱱᱮᱸᱰᱟ ᱫᱚᱦᱚ ᱠᱟᱫᱟ᱾ ᱠᱩᱱᱟᱹᱢᱤ ᱠᱟᱛᱮ ᱤᱱᱟᱹᱜ ᱠᱚᱛᱮ ᱦᱩᱲᱩ ᱠᱚ ᱤᱨᱚᱜᱼᱟ, ᱵᱟᱝᱠᱷᱟᱱ ᱫᱚ ᱠᱩᱱᱟᱹᱢᱤ ᱟᱨᱦᱚᱸ ᱛᱤᱱᱟᱹᱝ ᱜᱟᱱ ᱢᱟ, ᱠᱩᱱᱟᱹᱢᱤ ᱢᱟ ᱵᱟᱝᱟ, ᱟᱨ ᱚᱱᱟ ᱯᱩᱥ ᱵᱚᱸᱜᱟ ᱩᱛᱟᱹᱨ ᱦᱚᱸᱠᱚ ᱡᱟᱜᱮ ᱱᱚᱝᱠᱟ ᱦᱚᱸᱠᱚ ᱥᱚᱦᱨᱟᱭᱚᱜ ᱠᱟᱱᱟ᱾ ᱚᱱᱟ ᱠᱚᱫᱚ ᱠᱚ ᱱᱮᱰᱟ ᱥᱚᱦᱨᱟᱭ, ᱱᱚᱣᱟ ᱚᱱᱟ ᱠᱷᱟᱹᱛᱤᱨ ᱠᱚ ᱢᱮᱛᱟᱜᱼᱟ ᱡᱮ ᱠᱩᱱᱟᱹᱢᱤ ᱟᱨ ᱱᱮᱰᱟ ᱥᱚᱦᱨᱟᱭ, ᱚᱱᱟ ᱫᱚ ᱚᱱᱮ ᱚᱱᱟ ᱜᱮ ᱱᱟᱦᱟᱜ ᱠᱟᱨᱚᱱ ᱫᱚ ᱡᱟᱦᱟᱸ ᱵᱟᱰᱟᱭ ᱟᱠᱟᱱᱟ ᱡᱮ ᱟᱠᱟᱞᱮᱱ ᱠᱷᱟᱹᱛᱤᱨ ᱛᱮ, ᱵᱟᱠᱚ ᱠᱩᱲᱟᱹᱣ ᱟᱱᱴᱟᱣ ᱞᱮᱱ ᱠᱷᱟᱹᱛᱤᱨ ᱛᱮ ᱚᱱᱟ ᱫᱚᱠᱚ ᱢᱟᱱᱮ ᱠᱚ ᱵᱚᱫᱚᱞ ᱟᱠᱟᱜᱼᱟ᱾ ᱵᱟᱠᱷᱟᱱ ᱢᱩᱬᱩᱫ ᱫᱚ ᱱᱟᱦᱟᱜ ᱡᱟᱦᱟᱸ ᱵᱟᱰᱟᱭᱚᱜ ᱠᱟᱱᱟ ᱦᱟᱯᱲᱟᱢ ᱴᱷᱮᱱ ᱠᱷᱚᱱ, ᱥᱚᱦᱨᱟᱭ ᱵᱚᱸᱜᱟ ᱟᱢᱵᱟᱵᱟᱹᱥᱭᱟᱹ ᱜᱮ ᱛᱟᱵᱚᱱ ᱟᱵᱚᱣᱟᱜ ᱥᱟᱹᱨᱤ ᱥᱚᱦᱨᱟᱭ ᱫᱚ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱵᱮᱛᱱᱚᱴᱤ ᱵᱞᱚᱠ ᱨᱮᱭᱟᱜ ᱜᱚᱲᱫᱮᱣᱞᱤ ᱜᱨᱟᱢ ᱯᱚᱧᱪᱟᱭᱮᱛ ᱨᱮ ᱯᱮᱥᱟ ᱜᱨᱟᱢ ᱥᱚᱵᱷᱟ ᱦᱩᱭ ᱥᱟᱹᱛ ᱮᱱᱟ᱾ ᱚᱱᱟ ᱥᱚᱵᱷᱟ ᱨᱮ ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱨᱮᱱ ᱢᱩᱬᱩᱫ ᱜᱚᱢᱠᱮ ᱢᱟᱹᱱ ᱯᱟᱱᱰᱩᱨᱟᱢ ᱦᱮᱢᱵᱨᱚᱢ, ᱫᱩᱞᱟᱹᱨᱟᱢ ᱢᱩᱨᱢᱩ, ᱵᱮᱛᱱᱚᱴᱤ ᱵᱞᱚᱠ ᱨᱤᱱᱤᱡ ᱠᱳᱚᱨᱰᱤᱱᱮᱴᱚᱨ ᱥᱩᱫᱟᱢ ᱥᱚᱨᱮᱱ, ᱥᱩᱨᱮᱱᱫᱨᱚ ᱟᱨ ᱠᱚᱢᱤᱴᱤ ᱨᱮᱱ ᱟᱭᱢᱟ ᱥᱚᱦᱮᱫ ᱥᱟᱶᱛᱮ ᱵᱷᱟᱱᱩᱯᱩᱨ ᱟᱛᱳ ᱢᱟᱹᱡᱷᱤ ᱢᱟᱯᱟᱡᱤ ᱠᱚ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱥᱟᱭᱤᱰ ᱥᱟᱭᱤᱰ ᱛᱮ ᱵᱚᱭᱦᱟ ᱠᱚᱯᱮ ᱫᱩᱲᱩᱵ ᱟᱠᱟᱱ ᱫᱚ, ᱟᱞᱮ ᱯᱮ ᱟᱹᱲᱤᱥ ᱟᱞᱮ᱾ ᱚᱱᱠᱟ ᱫᱷᱟᱨᱟ ᱵᱩᱡᱷᱟᱹᱣᱮᱫᱼᱟ ᱞᱮ᱾ ᱟᱞᱮ ᱯᱮ ᱟᱹᱲᱤᱥ ᱟᱞᱮ ᱠᱟᱱᱟ, ᱱᱩᱠᱩ ᱥᱟ ᱠᱟᱪᱟ ᱦᱚᱨᱚᱜ ᱠᱟᱛᱮ ᱠᱚ ᱦᱮᱡ ᱟᱠᱟᱱᱟ, ᱱᱩᱠᱩ ᱪᱮᱫ ᱠᱚ ᱵᱟᱲᱟᱭᱟ? ᱟᱞᱮ ᱚᱱᱠᱟ ᱵᱩᱡᱷᱟᱹᱜ ᱠᱟᱱᱟ᱾ ᱡᱮᱢᱛᱤ ᱛᱮᱦᱮᱧ ᱱᱚᱣᱟ ᱡᱟᱭᱜᱟ ᱫᱚ ᱯᱷᱟᱸᱠᱟ ᱜᱮ ᱛᱟᱵᱚᱱᱟ, ᱚᱱᱟ ᱫᱚ ᱚᱠᱚᱭ ᱵᱟᱠᱷᱨᱟ ᱯᱷᱟᱸᱠᱟ ᱯᱮ ᱫᱚᱦᱚ ᱟᱠᱟᱫᱟ? ᱱᱚᱣᱟ ᱡᱟᱭᱜᱟ ᱫᱚ ᱚᱠᱚᱭ ᱵᱟᱠᱷᱨᱟ ᱯᱷᱟᱸᱠᱟ ᱯᱮ ᱫᱚᱦᱚ ᱠᱮᱫᱟ? ᱚᱱᱟ ᱛᱮᱜᱮ ᱫᱤᱠᱩ ᱢᱟᱠᱚ ᱨᱟᱡᱮᱫ᱾ ᱡᱮ ᱯᱷᱟᱸᱠᱟ ᱡᱟᱭᱜᱟ ᱵᱚᱱ ᱫᱚᱦᱚᱭᱮᱫᱼᱟ, ᱚᱸᱰᱮ ᱜᱮᱛᱚ ᱠᱚ ᱵᱚᱞᱚᱱ ᱠᱟᱱᱟ᱾ ᱥᱮ ᱵᱟᱝ? ᱛᱚ ᱟᱵᱚ ᱱᱚᱰᱮ ᱢᱤᱫᱩᱱ ᱵᱚᱱ ᱫᱚᱦᱚ ᱠᱟᱜᱼᱟ ᱪᱮᱫ ᱞᱟᱹᱜᱤᱫ? ᱡᱩᱢᱤᱫᱚᱜ ᱞᱟᱹᱜᱤᱫ, ᱪᱮᱫ ᱞᱟᱹᱜᱤᱫ ᱢᱟᱥᱮ ᱞᱟᱹᱭ ᱯᱮ? ᱥᱮ ᱡᱩᱢᱤᱫᱚᱜ ᱞᱟᱹᱜᱤᱫ, ᱪᱮᱫᱚᱜ ᱞᱟᱹᱜᱤᱫ ᱱᱚᱰᱮ ᱵᱚᱱ ᱫᱩᱲᱩᱵ ᱟᱠᱟᱱᱟ? ᱚᱱᱟ ᱞᱟᱹᱜᱤᱫ ᱵᱚᱱ ᱫᱩᱲᱩᱵ ᱟᱠᱟᱱᱟ ᱥᱮ? ᱟᱫᱚ ᱟᱯᱮ ᱯᱮ ᱜᱤᱫᱽᱨᱟᱹ ᱟᱯᱟᱛ ᱮᱸᱜᱟᱛ ᱟᱠᱟᱱ ᱜᱮᱭᱟ ᱯᱟᱞᱮ? ᱦᱮᱸ? ᱜᱤᱫᱽᱨᱟᱹ ᱠᱚ ᱢᱮᱱᱟᱜ ᱠᱚ ᱛᱟᱯᱮ ᱜᱮᱭᱟ? ᱥᱠᱩᱞ ᱯᱮ ᱵᱷᱮᱡᱟᱭᱮᱫ ᱠᱚᱣᱟ? ᱵᱷᱮᱡᱟᱭᱮᱫ ᱠᱚᱣᱟ ᱯᱮ? ᱟᱫᱚ ᱛᱤᱱ ᱡᱚᱠᱷᱚᱱ ᱢᱟᱥᱴᱟᱨᱮ ᱯᱟᱲᱦᱟᱣ ᱠᱚᱣᱟ, ᱜᱤᱫᱽᱨᱟᱹ ᱫᱚ ᱵᱟᱦᱟ ᱨᱮᱠᱚ ᱫᱚᱱ ᱵᱟᱲᱟᱭᱟ ᱟᱨ ᱢᱟᱥᱴᱟᱨ ᱫᱚ ᱚᱱᱟ ᱵᱞᱮᱠᱵᱳᱨᱰ ᱨᱮ ᱚᱞ ᱵᱟᱲᱟᱭᱟ, ᱥᱮ ᱪᱮᱫ ᱞᱮᱠᱟ? ᱚᱱᱠᱟ ᱜᱮ᱾ ᱛᱚ ᱱᱚᱰᱮ ᱫᱩᱲᱩᱵ ᱠᱷᱚᱱ ᱜᱮ ᱚᱱᱠᱟ ᱴᱷᱤᱠᱟᱹᱜ ᱠᱟᱱ ᱫᱚ, ᱟᱯᱮ ᱨᱮᱱ ᱵᱟᱹᱱᱩᱜ ᱠᱚᱣᱟ, ᱟᱯᱮ ᱵᱷᱮᱡᱟ ᱠᱟᱱᱟ᱾ ᱦᱮᱸ? ᱛᱚ ᱟᱵᱟᱨ ᱩᱱᱠᱩ ᱦᱤᱡᱩᱜ ᱟᱠᱚ, ᱦᱤᱡᱩᱜ ᱟᱠᱚ, ᱟᱹᱵᱤᱱ ᱵᱚᱦᱚᱜ ᱟᱞᱚᱵᱤᱱ ᱵᱟᱲᱟᱭ, ᱦᱤᱡᱩᱜ ᱟᱠᱚ᱾ ᱦᱮᱸ᱾ ᱥᱮ ᱟᱹᱛᱩ ᱟᱹᱛᱩ ᱵᱷᱤᱛᱨᱤ ᱨᱮ ᱵᱟᱯᱮ ᱯᱚᱴᱟᱜᱼᱟ? ᱢᱟᱥᱮ ᱞᱟᱹᱭ ᱯᱮ, ᱵᱟᱯᱮ ᱯᱚᱴᱟᱜᱼᱟ ᱯᱟᱞᱮ? ᱯᱚᱴᱟᱜ ᱜᱮᱭᱟ ᱯᱮ? ᱥᱮ ᱱᱩᱠᱩ ᱛᱮᱦᱮᱧ ᱠᱚ ᱟᱭᱳᱡᱚᱱ ᱟᱠᱟᱫ ᱛᱮ ᱱᱩᱠᱩ ᱵᱟᱹᱵᱩ ᱠᱚ ᱟᱯᱮ ᱯᱮ ᱟᱹᱲᱤᱥᱚᱜ ᱠᱟᱱᱟ ᱥᱮ ᱩᱱᱠᱩ ᱠᱚ ᱟᱭᱳᱡᱚᱱ ᱠᱮᱜᱼᱟ ᱱᱩᱠᱩ, ᱦᱮᱸ? ᱚᱱᱟ ᱠᱷᱟᱹᱛᱤᱨ ᱯᱮ ᱟᱹᱲᱤᱥᱚᱜ ᱠᱟᱱᱟ? ᱚᱱᱟ ᱵᱟᱹᱱᱩᱜ ᱟᱹᱱᱤᱡ ᱛᱚ ᱢᱚᱱᱮ ᱵᱷᱤᱛᱤᱨ ᱨᱮ? ᱛᱚ ᱟᱯᱮ ᱦᱮᱡ ᱠᱟᱛᱮ ᱱᱚᱰᱮ ᱫᱩᱲᱩᱵ ᱛᱟᱵᱚᱱ ᱯᱮ ᱛᱟᱦᱚᱞᱮ᱾ ᱚᱱᱟ ᱫᱩᱲᱩᱵ ᱫᱚ ᱵᱟᱝ ᱠᱟᱱᱟ᱾ ᱱᱚᱣᱟ ᱡᱩᱢᱤᱫ ᱢᱮᱱ ᱞᱮᱠᱷᱟᱱ, ᱛᱮᱦᱮᱧ ᱡᱩᱢᱤᱫ ᱢᱮᱱ ᱞᱮᱠᱷᱟᱱ ᱢᱤᱫ ᱴᱷᱮᱱ ᱫᱩᱲᱩᱵ ᱠᱟᱛᱮ ᱵᱚᱱ ᱟᱸᱡᱚᱢᱟ, ᱢᱤᱫ ᱛᱮᱵᱚᱱ ᱟᱸᱡᱚᱢᱟ, ᱢᱤᱫ ᱛᱮᱵᱚᱱ ᱪᱮᱫᱟ, ᱢᱤᱫ ᱛᱮᱵᱚᱱ ᱠᱟᱹᱢᱤᱭᱟ᱾ ᱱᱚᱣᱟ ᱠᱚ ᱢᱮᱛᱟᱜᱼᱟ ᱡᱩᱢᱤᱫ᱾ ᱛᱚ ᱱᱚᱰᱮ ᱟᱯᱟᱱ ᱟᱹᱯᱤᱱ ᱡᱮᱠᱤᱱ ᱢᱮᱱ ᱠᱮᱭᱟ ᱱᱩᱠᱤᱱ ᱵᱟᱹᱵᱩ ᱛᱟᱹᱠᱤᱱ ᱠᱤ ᱪᱮᱫᱟᱜ ᱟᱵᱚ ᱱᱩᱱᱟᱹᱝ ᱱᱤᱫᱷᱟᱹᱱ ᱨᱮ, ᱪᱮᱫᱟᱜ ᱚᱱᱟ ᱞᱟᱹᱜᱤᱫ ᱵᱚᱱ ᱫᱩᱲᱩᱵ ᱠᱟᱱᱟ? ᱟᱵᱚ ᱢᱟ ᱡᱷᱚᱛᱚᱣᱟᱜ ᱜᱮᱵᱚᱱ ᱵᱟᱲᱟᱭ᱾ ᱥᱮ ᱵᱟᱝᱟ? ᱪᱮᱫ ᱤᱧ ᱞᱟᱹᱭᱟ, ᱟᱸᱡᱚᱢ ᱯᱮ᱾ ᱟᱵᱚ ᱢᱟ ᱡᱷᱚᱛᱚᱣᱟᱜ ᱜᱮᱵᱚᱱ ᱵᱟᱲᱟᱭ᱾ ᱤᱧ ᱫᱚ ᱪᱮᱫᱟᱜ ᱚᱸᱰᱮᱧ ᱪᱟᱞᱟᱜᱼᱟ? ᱤᱧ ᱫᱚ ᱟᱠᱚᱣᱟᱜ ᱠᱟᱛᱷᱟ ᱪᱮᱫᱟᱜ ᱤᱧ ᱟᱸᱡᱚᱢᱟ? ᱤᱧ ᱵᱟᱲᱟᱭ ᱜᱮ᱾ ᱢᱟᱱᱮ ᱡᱤᱱᱤᱥ ᱟᱵᱚ ᱪᱮᱫᱚᱜ ᱞᱟᱹᱜᱤᱫ ᱵᱟᱵᱚᱱ ᱪᱮᱥᱴᱟᱭᱟ᱾ ᱟᱵᱚ ᱢᱤᱫ ᱛᱮᱦᱮᱧ ᱥᱠᱩᱞ ᱨᱮ ᱜᱤᱫᱽᱨᱟᱹ ᱪᱮᱫᱟᱜ ᱠᱚ ᱯᱷᱮᱞᱚᱜᱼᱟ? ᱪᱮᱫ ᱠᱷᱟᱹᱛᱤᱨ ᱠᱚ ᱯᱷᱮᱞᱚᱜᱼᱟ ᱞᱟᱹᱭ ᱢᱮᱥᱮ? ᱩᱱᱤ ᱢᱟᱥᱴᱚᱨ ᱡᱚᱵᱮ ᱯᱟᱲᱦᱟᱣ ᱠᱚᱣᱟ, ᱩᱱᱠᱩᱣᱟᱜ ᱢᱚᱱᱮ ᱫᱚ ᱛᱟᱦᱮᱱᱟ ᱚᱠᱟᱨᱮᱧ ᱮᱱᱮᱡ ᱡᱚᱝᱟᱹᱧ, ᱚᱠᱟᱨᱮ ᱪᱟᱞᱟᱣ ᱠᱟᱛᱮ ᱠᱟᱹᱡ ᱱᱟᱥᱮᱱᱟᱜ ᱪᱷᱩᱴᱤ ᱞᱮᱱᱠᱷᱟᱱ ᱦᱟᱸᱰᱮᱧ ᱪᱟᱞᱟᱜᱼᱟ ᱠᱷᱮᱞᱟ ᱵᱚᱞ ᱮᱱᱮᱡ, ᱦᱟᱸᱰᱮᱧ ᱪᱟᱞᱟᱜᱼᱟ ᱮᱱᱮᱡ ᱟᱠᱚ ᱰᱚᱵᱚᱞ᱾ ᱛᱚ ᱩᱱᱤ ᱜᱤᱫᱽᱨᱟᱹ ᱯᱟᱲᱦᱟᱣ ᱫᱟᱲᱮᱭᱟᱜᱼᱟ, ᱢᱟᱲᱟᱝ ᱥᱮᱫ ᱞᱟᱦᱟ ᱫᱟᱲᱮᱭᱟᱜᱼᱟᱭ? ᱵᱟᱭ ᱫᱟᱲᱮᱭᱟᱜᱼᱟ᱾ ᱛᱚ ᱱᱚᱣᱟ ᱦᱚᱸ ᱚᱱᱠᱟᱱ ᱡᱤᱱᱤᱥ ᱜᱮ, ᱱᱚᱣᱟ ᱦᱚᱸ ᱚᱱᱠᱟᱱ ᱡᱤᱱᱤᱥ ᱜᱮ᱾ ᱛᱮᱦᱮᱧ ᱡᱩᱢᱤᱫᱚᱜ ᱠᱟᱛᱷᱟ ᱵᱚᱱ ᱞᱟᱹᱭᱮᱜᱼᱟ, ᱪᱮᱫᱚᱜ ᱠᱟᱛᱷᱟ ᱵᱚᱱ ᱞᱟᱹᱭᱮᱜᱼᱟ, ᱛᱚ ᱱᱚᱝᱠᱟ ᱛᱟᱦᱟᱸᱲ ᱵᱤᱦᱟᱹᱲ ᱪᱮᱫᱚᱜ ᱢᱟ, ᱱᱚᱣᱟ ᱢᱟ ᱴᱷᱤᱠ ᱵᱟᱭ ᱥᱚᱵᱷᱟᱜ ᱠᱟᱱᱟ᱾ ᱟᱪᱪᱷᱟ, ᱛᱚ ᱛᱮᱬᱩᱠᱚᱨᱤ ᱡᱟᱦᱟᱸ ᱜᱮ ᱦᱟᱱᱛᱮ ᱠᱷᱚᱱ ᱯᱮ ᱠᱚᱭᱚᱜ ᱟᱠᱟᱫ ᱞᱮᱭᱟ ᱠᱤᱪᱷᱤ ᱜᱟᱱ, ᱩᱱᱠᱩ ᱦᱚᱸ ᱱᱚᱛᱮ ᱦᱤᱡᱩᱜ ᱯᱮ, ᱩᱱᱠᱩ ᱦᱚᱸ ᱦᱤᱡᱩᱜ ᱯᱮ᱾ ᱢᱟᱱᱮ ᱡᱩᱢᱤᱫ ᱪᱮᱫ? ᱚᱸᱰᱮ ᱯᱚᱨᱮ ᱢᱤᱫᱴᱮᱱ ᱡᱤᱱᱤᱥ ᱟᱵᱚᱣᱟᱜ ᱢᱮᱱᱟᱜᱼᱟ, ᱟᱞᱮ ᱫᱚᱞᱮ ᱵᱟᱲᱟᱭ ᱜᱮᱭᱟ᱾ ᱛᱚ ᱛᱮᱬᱩᱠᱚᱨᱤ ᱡᱮᱦᱮᱛᱩ ᱛᱮᱦᱮᱧ ᱡᱩᱫᱤ ᱰᱟᱝᱨᱤ ᱢᱮᱨᱚᱢ ᱯᱮ, ᱫᱤᱠᱩ ᱡᱩᱫᱤ ᱤᱭᱟᱹ ᱠᱮᱭᱟᱭ, ᱟᱡ ᱞᱟᱹᱜᱤᱫ ᱯᱷᱳᱴᱳ ᱞᱟᱹᱜᱤᱫ, ᱟᱡ ᱥᱩᱨ ᱨᱮ ᱫᱩᱲᱩᱵ ᱞᱟᱹᱜᱤᱫ, ᱠᱷᱟᱹᱞᱤ ᱵᱚᱱ ᱛᱩᱛᱩ ᱯᱮᱴᱮ ᱠᱚ᱾ ᱚᱱᱟᱛᱮ ᱛᱮᱦᱮᱧ ᱟᱹᱫᱤᱵᱟᱹᱥᱤ ᱛᱮᱦᱮᱧ ᱪᱤᱞᱤ ᱦᱚᱸ ᱵᱟᱠᱚ ᱯᱨᱚᱪᱟᱨ ᱵᱚᱱᱟ ᱡᱮ ᱱᱤᱡᱮᱨ ᱡᱟᱹᱛᱤ ᱥᱟᱶᱛᱟ ᱚᱠᱚᱭᱟᱜ ᱫᱚᱨᱚᱫ ᱵᱟᱹᱪᱩᱜ ᱟᱹᱱᱤᱡ, ᱫᱩᱞᱟᱹᱲ ᱵᱟᱹᱪᱩᱜ ᱟᱹᱱᱤᱡ, ᱱᱤᱡᱮᱨ ᱦᱚᱲ ᱪᱮᱛᱟᱱ ᱨᱮ ᱟᱠᱚᱣᱟᱜ ᱯᱟᱹᱛᱭᱟᱹᱣ ᱵᱟᱹᱪᱩᱜ ᱟᱹᱱᱤᱡ, ᱛᱮᱬᱩᱠᱚᱨᱤ ᱟᱵᱚ ᱚᱠᱚᱭ ᱦᱚᱸ ᱵᱟᱠᱚ ᱯᱟᱹᱛᱭᱟᱹᱣ ᱵᱚᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱮᱦᱮᱧ ᱱᱚᱜᱼᱚ ᱱᱚᱣᱟ ᱠᱚᱢᱡᱩᱨᱤ ᱟᱹᱰᱤ ᱜᱟᱱ ᱢᱮᱱᱟᱜᱼᱟ᱾ ᱛᱚ ᱢᱤᱫ ᱰᱚᱸᱰᱮ ᱟᱯᱮ ᱤᱧ ᱠᱩᱠᱞᱤᱧ ᱫᱚᱦᱚᱭᱟ, ᱟᱯᱮ ᱛᱮᱞᱟ ᱯᱮ ᱤᱢᱟᱹᱧᱟ᱾ ᱛᱚ ᱛᱮᱦᱮᱧ ᱱᱚᱣᱟ ᱟᱹᱛᱩ ᱧᱩᱛᱩᱢ ᱛᱟᱯᱮ ᱪᱮᱫ? ᱪᱮᱫ ᱞᱮᱠᱟ, ᱵᱷᱟᱝᱜᱚᱯᱩᱨ ᱥᱮ ᱵᱷᱟᱝᱯᱩᱨ? ᱯᱚᱪᱷᱤᱢ ᱵᱟᱝᱞᱟ ᱯᱚᱱᱚᱛ ᱨᱮ ᱛᱤᱨᱞᱟᱹ ᱠᱚᱣᱟᱜ ᱥᱟᱥᱛᱷᱚ ᱥᱟᱛᱷᱤ ᱠᱟᱨᱰ ᱵᱟᱝ ᱛᱟᱦᱮᱸ ᱞᱮᱱ ᱨᱮᱦᱚᱸ ᱞᱚᱠᱠᱷᱤ ᱵᱷᱟᱱᱰᱟᱨ ᱯᱟᱱᱛᱷᱟ ᱨᱮ ᱞᱟᱹᱜᱤᱫ ᱠᱚ ᱫᱚᱨᱠᱷᱟᱥᱛᱚ ᱫᱟᱲᱮᱭᱟᱜᱼᱟ᱾ ᱯᱚᱱᱚᱛ ᱵᱤᱫᱷᱟᱱ ᱥᱚᱵᱷᱟ ᱨᱮ ᱦᱚᱞᱟ ᱛᱤᱨᱞᱟᱹ ᱟᱨ ᱦᱩᱰᱤᱧ ᱜᱤᱫᱟᱹᱨ ᱩᱛᱱᱟᱹᱣ ᱢᱚᱱᱛᱨᱤ ᱢᱟᱱᱚᱛᱤᱭᱟᱹ ᱥᱩᱥᱤ ᱯᱟᱸᱡᱟ ᱞᱟᱹᱭ ᱟᱠᱟᱫᱟ, ᱡᱟᱦᱟᱸᱭ ᱠᱚᱣᱟᱜ ᱥᱟᱥᱛᱷᱚ ᱥᱟᱛᱷᱤ ᱠᱟᱨᱰ ᱵᱟᱹᱱᱩᱜᱼᱟ, ᱩᱱᱠᱩ ᱦᱚᱸ ᱱᱚᱣᱟ ᱯᱟᱱᱛᱷᱟ ᱨᱮᱭᱟᱜ ᱥᱩᱵᱤᱫᱷᱟ ᱠᱚ ᱧᱟᱢᱟ᱾ ᱱᱮ ᱦᱟᱹᱵᱤᱡ ᱛᱮ 1 ᱠᱟᱨᱳᱲ 33 ᱞᱟᱠᱷ ᱛᱤᱨᱞᱟᱹ ᱞᱚᱠᱠᱷᱤ ᱵᱷᱟᱱᱰᱟᱨ ᱨᱮᱭᱟᱜ ᱠᱟᱹᱣᱰᱤ ᱟᱠᱚᱣᱟᱜ ᱵᱮᱝᱠ ᱨᱮ ᱥᱮᱴᱮᱨ ᱟᱠᱟᱱᱟ᱾ ᱥᱮᱯᱴᱮᱢᱵᱚᱨ, ᱚᱠᱴᱳᱵᱚᱨ ᱟᱨ ᱱᱚᱵᱷᱮᱢᱵᱚᱨ ᱪᱟᱸᱫᱳ ᱨᱮᱭᱟᱜ ᱵᱟᱹᱠᱤ ᱴᱟᱠᱟ ᱦᱚᱸ ᱞᱚᱜᱚᱱ ᱜᱮᱠᱚ ᱧᱟᱢᱟ᱾ ᱢᱟᱱᱚᱛᱤᱭᱟᱹ ᱯᱟᱸᱡᱟ ᱫᱚᱭ ᱞᱟᱹᱭ ᱟᱠᱟᱫᱟ, ᱠᱳᱵᱷᱤᱰ ᱚᱵᱚᱥᱛᱷᱟ ᱨᱮᱦᱚᱸ ᱞᱚᱠᱠᱷᱤ ᱵᱷᱟᱱᱰᱟᱨ ᱯᱟᱱᱛᱷᱟ ᱨᱮᱭᱟᱜ 13,000 ᱠᱟᱨᱳᱲ ᱴᱟᱠᱟ ᱯᱚᱱᱚᱛ ᱥᱚᱨᱠᱟᱨ ᱮ ᱦᱩᱰᱟᱹᱣ ᱟᱠᱟᱫᱟ᱾